ᱥᱟᱱᱟᱢ ᱠᱚ ᱡᱚᱦᱟᱨ, ᱟᱥᱟᱧ ᱡᱚᱛᱚ ᱦᱚᱲ ᱢᱚᱡᱽ ᱜᱮ ᱢᱮᱱᱟᱜ ᱯᱮᱭᱟ ᱟᱨ ᱤᱧ ᱦᱚᱸ ᱢᱚᱡᱽ ᱜᱮ ᱢᱮᱱᱟᱹᱧᱟ᱾ ᱟᱨ ᱥᱟᱱᱟᱢ ᱠᱚ ᱥᱟᱹᱜᱩᱱ ᱫᱟᱨᱟᱢ ᱤᱧᱟᱹᱜ ᱱᱟᱣᱟ ᱵᱷᱤᱰᱤᱭᱳ ᱨᱮ᱾ ᱜᱟᱛᱮ ᱠᱚ, ᱡᱟᱦᱟᱸ ᱟᱢᱵᱟᱲᱤ ᱞᱚᱫᱟᱵᱟᱲᱤ, ᱡᱟᱦᱟᱸ ᱩᱛᱛᱚᱨ ᱫᱤᱱᱟᱡᱽᱯᱩᱨ ᱨᱮ ᱡᱟᱦᱟᱸ ᱜᱷᱚᱴᱚᱱᱟ ᱜᱷᱚᱴᱟᱣ ᱠᱟᱱᱟ, ᱡᱟᱦᱟᱸ ᱟᱵᱚ ᱥᱟᱱᱛᱟᱲ ᱠᱚ ᱜᱩᱞᱤ ᱦᱚᱪᱚ ᱠᱟᱱᱟ, ᱚᱱᱟᱨᱮ ᱠᱷᱟᱹᱞᱤ ᱵᱚᱱ ᱢᱮᱱᱫᱟ ᱢᱩᱥᱞᱟᱹ ᱠᱚᱜᱮ ᱠᱚ ᱤᱱᱵᱷᱚᱞᱵᱷ ᱢᱮᱱᱟᱜᱼᱟ ᱟᱨ ᱩᱱᱠᱩ ᱴᱤ ᱠᱳᱢᱯᱟᱱᱤ ᱨᱮᱱ ᱦᱚᱲ ᱜᱮ ᱤᱱᱵᱷᱚᱞᱵᱷ ᱢᱮᱱᱟᱜ ᱠᱚᱣᱟ᱾ ᱚᱱᱟ ᱫᱚ ᱥᱟᱹᱨᱤᱭᱟᱜ ᱫᱚ ᱵᱟᱝ ᱠᱟᱱᱟ, ᱪᱮᱫᱟᱜ ᱥᱮ ᱚᱱᱟᱨᱮ ᱟᱵᱚᱨᱮᱱ ᱦᱚᱲ ᱦᱚᱸ ᱤᱱᱵᱷᱚᱞᱵᱷ ᱢᱮᱱᱟᱜ ᱠᱚᱣᱟ, ᱡᱟᱦᱟᱸᱭ ᱫᱚ ᱟᱵᱚ ᱯᱚᱭᱥᱟ ᱤᱫᱤ ᱠᱟᱛᱮ ᱟᱵᱚ ᱞᱟᱜᱟ ᱞᱟᱹᱜᱤᱫ ᱠᱚ ᱩᱱᱠᱩ ᱦᱚᱸᱠᱚ ᱪᱮᱥᱴᱟᱭᱮᱫᱟ᱾ ᱡᱟᱦᱟᱸ ᱴᱤ ᱠᱳᱢᱯᱟᱱᱤ ᱴᱷᱮᱱ, ᱩᱱᱠᱩ ᱴᱷᱮᱱ ᱯᱚᱭᱥᱟ ᱡᱚᱢ ᱠᱟᱛᱮ ᱟᱵᱚ ᱞᱟᱜᱟ ᱞᱟᱹᱜᱤᱫ ᱠᱚ ᱪᱮᱥᱴᱟᱭᱮᱫᱟ, ᱪᱮᱫᱟᱜ ᱥᱮ ᱚᱸᱰᱮᱱ ᱠᱚ ᱦᱚᱲ ᱜᱮᱠᱚ ᱨᱚᱲ ᱮᱫᱟ, ᱚᱸᱰᱮᱱ ᱠᱚ ᱦᱚᱲ ᱜᱮᱠᱚ ᱧᱮᱞ ᱟᱠᱟᱫ ᱠᱚᱣᱟ, ᱡᱟᱦᱟᱸᱭ ᱟᱵᱚᱨᱮᱱ ᱦᱚᱲ ᱜᱮ ᱵᱟᱱᱫᱩᱠ ᱥᱟᱵ ᱠᱟᱛᱮ ᱠᱚ ᱦᱮᱡ ᱠᱟᱱᱟ ᱟᱨ ᱠᱚ ᱜᱩᱞᱤ ᱠᱚ ᱪᱟᱞᱟᱣ ᱠᱟᱫᱟ᱾ ᱟᱨ ᱡᱟᱦᱟᱸ ᱩᱱᱠᱩᱣᱟᱜ ᱡᱟᱦᱟᱸ ᱫᱟᱵᱟ ᱢᱮᱱᱟᱜᱼᱟ ᱠᱤ ᱟᱹᱫᱤᱵᱟᱹᱥᱤ ᱥᱮᱸᱜᱮᱞ ᱚᱵᱷᱤᱭᱟᱱ ᱡᱟᱦᱟᱸ ᱢᱮᱱᱟᱭᱟ ᱥᱟᱞᱠᱷᱟᱱ ᱢᱩᱨᱢᱩ ᱨᱮᱱ ᱯᱨᱮᱥᱤᱰᱮᱱᱴ ᱡᱟᱦᱟᱸᱭ ᱢᱮᱱᱟᱭᱟ, ᱚᱸᱰᱮᱱᱤᱡ ᱞᱳᱠᱟᱞ ᱯᱨᱮᱥᱤᱰᱮᱱᱴ ᱡᱟᱦᱟᱸᱭ ᱫᱚ ᱠᱟᱱᱟᱭ ᱢᱳᱦᱚᱱ ᱦᱟᱸᱥᱫᱟ, ᱩᱱᱤ ᱚᱱᱟ ᱵᱟᱜᱟᱱ ᱠᱷᱚᱱ ᱞᱟᱜᱟ ᱦᱚᱪᱚ ᱞᱟᱹᱜᱤᱫ, ᱟᱵᱚᱨᱮᱱ ᱦᱚᱲ ᱞᱟᱜᱟ ᱦᱚᱪᱚ ᱠᱚ ᱞᱟᱹᱜᱤᱫ 70 ᱞᱟᱠᱷ ᱴᱟᱠᱟᱭ ᱡᱚᱢ ᱠᱟᱫᱟ᱾ ᱱᱚᱣᱟ ᱚᱸᱰᱮᱱ ᱠᱚ ᱦᱚᱲ ᱠᱚ ᱫᱟᱵᱟᱭᱮᱫᱟ᱾ ᱱᱚᱣᱟ ᱛᱤᱱᱟᱹᱜ ᱜᱟᱱ ᱥᱟᱹᱨᱤᱭᱟ, ᱛᱤᱱᱟᱹᱜ ᱜᱟᱱ ᱵᱟᱝ ᱥᱟᱹᱨᱤᱭᱟ, ᱚᱱᱟ ᱫᱚ ᱵᱟᱹᱧ ᱵᱟᱲᱟᱭᱟ᱾ ᱢᱮᱱᱠᱷᱟᱱ ᱚᱸᱰᱮ ᱡᱟᱦᱟᱸ ᱟᱵᱚᱨᱮᱱ ᱦᱚᱲ ᱞᱟᱜᱟ ᱞᱟᱹᱜᱤᱫ ᱫᱚ, ᱚᱱᱟ ᱫᱚ ᱟᱵᱚᱨᱮᱱ ᱦᱚᱲ ᱪᱷᱟᱲᱟ ᱫᱚ ᱮᱴᱟᱜ ᱦᱚᱲ ᱫᱚ ᱵᱟᱹᱱᱩᱜ ᱠᱚᱣᱟ, ᱪᱮᱫᱟᱜ ᱥᱮ ᱚᱱᱟᱨᱮ ᱟᱵᱚᱨᱮᱱ ᱦᱚᱲ ᱦᱚᱸ ᱤᱱᱵᱷᱚᱞᱵᱷ ᱢᱮᱱᱟᱜ ᱠᱚᱣᱟ᱾ ᱚᱱᱟᱛᱤᱧ ᱢᱮᱱᱮᱫᱟ, ᱦᱚᱲᱟᱜ ᱜᱩᱞᱟᱢᱤ ᱠᱟᱛᱮ ᱫᱚ ᱪᱮᱫ ᱮᱢ ᱧᱟᱢᱟ? ᱟᱯᱱᱟᱨ ᱡᱟᱹᱛ, ᱟᱯᱱᱟᱨ ᱫᱷᱚᱨᱚᱢ, ᱟᱯᱱᱟᱨ ᱟᱹᱨᱤᱪᱟᱹᱞᱤ, ᱟᱯᱱᱟᱨ ᱞᱟᱭᱼᱞᱟᱠᱪᱟᱨ, ᱟᱯᱱᱟᱨ ᱚᱛ ᱦᱟᱥᱟ ᱵᱟᱧᱪᱟᱣ ᱞᱟᱹᱜᱤᱫ ᱫᱚ ᱟᱯᱱᱟᱨ ᱜᱮ ᱛᱤᱸᱜᱩ ᱡᱟᱹᱨᱩᱲ ᱛᱟᱵᱚᱱᱟ᱾ ᱮᱴᱟᱜ ᱦᱚᱲ ᱨᱮᱱ ᱜᱩᱞᱟᱢᱤᱭᱟᱵᱚᱱ ᱛᱤᱱᱟᱹᱜ ᱫᱤᱱ? ᱵᱟᱨ ᱫᱤᱱ ᱵᱚᱱ ᱜᱩᱞᱟᱢᱤᱭᱟ, ᱟᱵᱟᱨ ᱵᱟᱨ ᱫᱤᱱ ᱜᱩᱞᱟᱢᱤ ᱠᱟᱛᱮ ᱩᱱᱠᱩ ᱦᱚᱲ ᱜᱮ ᱟᱵᱚ ᱟᱨᱦᱚᱸ ᱠᱚ ᱞᱟᱜᱟ ᱵᱚᱱᱟ᱾ ᱟᱢ ᱚᱱᱟ ᱜᱩᱞᱟᱢᱤ ᱠᱟᱛᱮ ᱪᱮᱫ ᱮᱢ ᱧᱟᱢ ᱮᱫᱟ? ᱮᱴᱟᱜ ᱦᱚᱲᱟᱜ ᱜᱩᱞᱟᱢᱤ ᱠᱟᱛᱮ ᱟᱢᱟᱜ ᱡᱟᱹᱛ, ᱟᱢᱟᱜ ᱟᱹᱨᱤᱪᱟᱹᱞᱤ, ᱟᱢᱟᱜ ᱞᱟᱭᱼᱞᱟᱠᱪᱟᱨ, ᱟᱢᱟᱜ ᱚᱛ ᱦᱟᱥᱟ ᱫᱚ ᱟᱢᱜᱮ ᱵᱟᱧᱪᱟᱣ ᱦᱩᱭᱩᱜ ᱛᱟᱢᱟ᱾ ᱟᱢᱟᱜ ᱡᱟᱹᱛ, ᱟᱢᱟᱜ ᱞᱟᱭᱼᱞᱟᱠᱪᱟᱨ, ᱟᱢᱟᱜ ᱡᱟᱹᱛᱤ ᱫᱷᱚᱨᱚᱢ ᱵᱟᱧᱪᱟᱣ ᱟᱢᱜᱮ ᱵᱟᱧᱪᱟᱣ ᱦᱩᱭᱩᱜ ᱛᱟᱢᱟ, ᱮᱴᱟᱜ ᱦᱚᱲ ᱫᱚ ᱵᱟᱭ ᱵᱟᱧᱪᱟᱣᱟ᱾ ᱛᱮᱦᱮᱧ ᱟᱢ ᱟᱢᱨᱮᱱ ᱦᱚᱲ ᱜᱮ ᱞᱟᱜᱟ ᱞᱟᱹᱜᱤᱫ ᱮᱢ ᱪᱮᱥᱴᱟᱭᱮᱫᱟ, ᱢᱮᱱᱠᱷᱟᱱ ᱟᱢ ᱟᱢᱨᱮᱱ ᱦᱚᱲ ᱞᱟᱜᱟ ᱠᱟᱛᱮ ᱟᱢ ᱪᱮᱫ ᱮᱢ ᱧᱟᱢᱟ? ᱟᱢ ᱯᱚᱭᱥᱟᱢ ᱧᱟᱢᱟ, ᱵᱟᱨ ᱯᱮ ᱫᱤᱱᱮᱢ ᱤᱱᱡᱚᱭᱟ, ᱟᱨ ᱪᱮᱫ ᱮᱢ ᱪᱤᱠᱟᱹᱭᱟ? ᱢᱤᱫ ᱫᱤᱱ ᱦᱤᱞᱳᱜ ᱡᱚᱠᱷᱚᱱ ᱩᱱᱠᱩ ᱟᱢ ᱞᱟᱜᱟ ᱞᱟᱹᱜᱤᱫ ᱠᱚ ᱢᱚᱡᱽᱵᱩᱨᱚᱜᱼᱟ, ᱡᱟᱦᱟᱱ ᱟᱢ ᱴᱷᱮᱱ ᱠᱷᱚᱱ ᱯᱨᱚᱯᱷᱤᱴ ᱵᱟᱠᱚ ᱧᱟᱢᱟ, ᱩᱱᱠᱩ ᱟᱢ ᱦᱚᱸᱠᱚ ᱞᱟᱜᱟ ᱢᱮᱭᱟ᱾ ᱟᱢ ᱴᱷᱮᱱ ᱡᱟᱦᱟᱸ ᱯᱨᱚᱯᱷᱤᱴ ᱩᱱᱠᱩ ᱠᱚ ᱧᱟᱢᱟ, ᱮᱱᱛᱮᱫ ᱟᱢ ᱴᱷᱮᱱ ᱠᱷᱚᱱ ᱡᱟᱦᱟᱸ ᱯᱨᱚᱯᱷᱤᱴ ᱩᱱᱠᱩ ᱠᱚ ᱧᱟᱢᱟ, ᱧᱟᱢ ᱞᱮᱠᱷᱟᱡ ᱩᱱᱠᱩ ᱟᱢ ᱦᱚᱸᱠᱚ ᱞᱟᱜᱟ ᱢᱮᱭᱟ᱾ ᱛᱟᱦᱚᱞᱮ ᱦᱚᱲᱟᱜ ᱜᱩᱞᱟᱢᱤ ᱠᱟᱛᱮ ᱪᱮᱫ ᱮᱢ ᱪᱤᱠᱟᱹᱭᱟ? ᱟᱢ ᱨᱮᱱ ᱦᱚᱲᱟᱜ ᱚᱸᱰᱮ ᱠᱚ ᱛᱟᱦᱮᱱ ᱠᱟᱱᱟ, ᱢᱚᱡᱽ ᱛᱮ ᱪᱟ ᱵᱟᱜᱟᱱ ᱨᱮᱠᱚ ᱠᱟᱹᱢᱤᱭᱮᱫᱟ, ᱢᱚᱡᱽ ᱛᱮᱠᱚ ᱵᱚᱥᱚᱛᱤ ᱠᱚ ᱚᱸᱰᱮ ᱠᱚ ᱛᱟᱦᱮᱱ ᱠᱟᱱᱟ, ᱩᱱᱠᱩ ᱢᱚᱡᱽ ᱛᱮ ᱛᱟᱦᱮᱸ ᱦᱚᱪᱚ ᱠᱚᱯᱮ᱾ ᱟᱨ ᱩᱱᱠᱩ ᱥᱟᱯᱳᱨᱴ ᱠᱚᱯᱮ ᱡᱮ ᱵᱟᱝ, ᱱᱩᱠᱩ ᱦᱚᱲ ᱫᱚ ᱵᱟᱝ ᱞᱟᱜᱟ ᱠᱚ ᱡᱟᱹᱨᱩᱲᱟ, ᱢᱮᱱᱠᱷᱟᱱ ᱟᱯᱮ ᱜᱮ ᱚᱸᱰᱮᱱ ᱠᱚ ᱦᱚᱲ ᱯᱮ ᱞᱟᱜᱟ ᱞᱟᱹᱜᱤᱫ ᱯᱮ ᱪᱮᱥᱴᱟᱭᱮᱫᱟ᱾ ᱱᱚᱣᱟ ᱫᱚ ᱟᱹᱰᱤ ᱵᱟᱹᱲᱤᱡ ᱠᱟᱹᱢᱤ ᱯᱮ ᱠᱟᱹᱢᱤᱭᱮᱫᱟ᱾ ᱥᱟᱱᱟᱢ ᱦᱚᱲ ᱴᱷᱮᱱ ᱱᱮᱦᱚᱨᱤᱧ ᱫᱚᱦᱚᱭᱮᱫᱟ, ᱱᱚᱝᱠᱟ ᱫᱚ ᱡᱟᱛᱮ ᱵᱟᱵᱚᱱ ᱠᱟᱹᱢᱤ᱾ ᱟᱵᱚᱣᱟᱜ ᱟᱹᱨᱤᱪᱟᱹᱞᱤ, ᱟᱵᱚᱣᱟᱜ ᱞᱟᱭᱼᱞᱟᱠᱪᱟᱨ ᱥᱮ ᱟᱵᱚᱨᱮᱱ ᱦᱚᱲ, ᱟᱵᱚᱣᱟᱜ ᱚᱛ ᱦᱟᱥᱟ ᱫᱚ ᱟᱵᱚ ᱜᱮ ᱵᱟᱧᱪᱟᱣ ᱡᱟᱹᱨᱩᱲ ᱛᱟᱵᱚᱱ᱾ ᱮᱴᱟᱜ ᱦᱚᱲ ᱫᱚ ᱠᱷᱟᱹᱞᱤ ᱥᱤᱵᱟᱹᱲ ᱥᱟᱢᱴᱟᱣ ᱠᱚᱪᱞᱚᱱ ᱨᱚᱰᱚᱡ ᱤᱱᱟᱹ ᱜᱮᱠᱚ ᱪᱮᱥᱴᱟᱭᱟ᱾ ᱚᱱᱟ ᱥᱟᱱᱟᱢ ᱦᱚᱲ ᱴᱷᱮᱱ ᱱᱮᱦᱚᱨᱤᱧ ᱫᱚᱦᱚᱭᱮᱫᱟ, ᱟᱯᱱᱟᱨ ᱡᱟᱹᱛᱤ, ᱟᱯᱱᱟᱨ ᱫᱷᱚᱨᱚᱢ, ᱟᱯᱱᱟᱨ ᱟᱹᱨᱤᱪᱟᱹᱞᱤ, ᱟᱯᱱᱟᱨ ᱞᱟᱭᱼᱞᱟᱠᱪᱟᱨ, ᱟᱯᱱᱟᱨᱟᱜ ᱚᱛ ᱦᱟᱥᱟ, ᱟᱯᱱᱟᱨ ᱨᱮᱱ ᱦᱚᱲ ᱵᱟᱧᱪᱟᱣ ᱞᱟᱹᱜᱤᱫ ᱫᱚ ᱚᱠᱚᱭ ᱦᱚᱸ ᱵᱟᱠᱚ ᱦᱤᱡᱩᱜᱼᱟ᱾ ᱮᱴᱟᱜ ᱦᱚᱲᱮ ᱦᱤᱡᱩᱜ ᱠᱷᱟᱱ ᱩᱱᱤ ᱫᱚ ᱵᱟᱨ ᱫᱤᱱ ᱞᱟᱹᱜᱤᱫ ᱜᱮ ᱥᱤᱵᱟᱹᱲ ᱥᱟᱢᱴᱟᱣ ᱫᱚᱭ ᱥᱟᱢᱴᱟᱣ ᱢᱮ ᱜᱮᱭᱟ᱾ ᱡᱟᱦᱟᱸ ᱛᱤᱱᱟᱹᱜ ᱜᱮ ᱟᱢᱮᱢ ᱢᱮᱱ ᱨᱮᱦᱚᱸ ᱩᱱᱤ ᱦᱚᱲ ᱵᱟᱭ ᱥᱤᱵᱟᱹᱲ ᱥᱟᱢᱴᱟᱣ ᱫᱤᱧ ᱠᱟᱱᱟ, ᱢᱮᱱᱠᱷᱟᱱ ᱢᱤᱫ ᱫᱤᱱ ᱟᱨ ᱢᱤᱫ ᱫᱤᱱ ᱟᱢᱟᱜ ᱴᱷᱮᱱ ᱠᱷᱚᱱ ᱯᱨᱚᱯᱷᱤᱴ ᱮ ᱧᱮᱞ ᱞᱮᱠᱷᱟᱱ ᱟᱢ ᱫᱚᱭ ᱞᱮᱵᱮᱫ ᱚᱴᱟᱝ ᱢᱮ ᱜᱮᱭᱟ᱾ ᱢᱟ ᱛᱚᱵᱮ ᱡᱚᱛᱚ ᱠᱚ ᱡᱚᱦᱟᱨ᱾